ᱜᱷᱟᱨᱚᱸᱡᱽ ᱨᱮᱱ ᱠᱚ ᱥᱟᱢᱟᱝᱚᱜ ᱠᱚᱭ, ᱮ ᱡᱤᱥᱩ, ᱨᱟᱡᱟ ᱟᱨ ᱵᱟᱵᱟᱧᱪᱟᱣᱤᱡ, ᱧᱮᱞ ᱢᱮ, ᱱᱚᱣᱟ ᱜᱷᱟᱨᱚᱸᱡᱽ ᱨᱮᱱ ᱠᱚ ᱟᱢ ᱥᱮᱵᱟᱣᱟᱢ ᱞᱟᱹᱜᱤᱫ ᱱᱚᱰᱮ ᱜᱮ ᱢᱮᱱᱟᱜ ᱞᱮᱭᱟ᱾ ᱟᱢᱟᱜ ᱥᱚᱱᱚᱛ ᱚᱱᱛᱚᱨ ᱨᱮᱭᱟᱜ ᱫᱩᱞᱟᱹᱲ ᱵᱟᱰᱟᱭ ᱠᱟᱛᱮ, ᱚᱱᱟ ᱡᱟᱭᱡᱩᱜᱽ ᱦᱟᱹᱵᱤᱡ ᱟᱯᱱᱟᱨ ᱛᱮ ᱟᱢ ᱴᱷᱮᱱ ᱞᱮ ᱥᱟᱢᱟᱝ ᱟᱠᱟᱱᱟ᱾ ᱟᱢ ᱫᱚ ᱱᱚᱣᱟ ᱚᱲᱟᱜ ᱨᱮᱱ ᱦᱤᱥᱟᱹ ᱟᱨ ᱨᱟᱡᱟ ᱦᱩᱭ ᱠᱟᱛᱮ ᱟᱢᱟᱜ ᱦᱩᱠᱩᱢ ᱟᱨ ᱢᱮᱱ ᱡᱚᱝᱟᱜ ᱵᱟᱰᱟᱭ ᱦᱚᱪᱚ ᱞᱮᱢ᱾ ᱚᱠᱟ ᱠᱚᱢ ᱦᱩᱠᱩᱢ ᱟᱞᱮ ᱠᱟᱱ, ᱚᱠᱟ ᱠᱚᱢ ᱢᱮᱱ ᱡᱚᱝ ᱠᱟᱱ, ᱟᱞᱮ ᱥᱟᱱᱟᱢ ᱟᱢᱟᱜ ᱥᱟᱹᱦᱟᱹᱭ ᱨᱮᱭᱟᱜ ᱜᱚᱲᱚ ᱧᱟᱢ ᱠᱟᱛᱮ ᱚᱱᱟ ᱠᱚ ᱯᱩᱨᱟᱹᱣ ᱞᱟᱹᱜᱤᱫ ᱜᱚᱴᱟ ᱢᱚᱱᱮ ᱛᱮᱞᱮ ᱠᱩᱨᱩᱢᱩᱴᱩᱭᱟ᱾ ᱟᱢ ᱫᱚ ᱟᱞᱮ ᱨᱚᱲ ᱥᱚᱦᱚᱫ ᱟᱞᱮ ᱢᱮ᱾ ᱟᱢ ᱫᱚ ᱟᱞᱮᱭᱟᱜ ᱡᱟᱹᱨᱩᱲᱟᱜ ᱮᱢ ᱵᱟᱰᱟᱭᱮᱫ ᱠᱟᱱ ᱜᱮᱭᱟ᱾ ᱟᱢ ᱫᱚ ᱚᱱᱟ ᱡᱟᱹᱨᱩᱲᱟᱜ ᱦᱚᱸᱢ ᱯᱩᱨᱟᱹᱣ ᱫᱟᱲᱮᱭᱟᱜ ᱜᱮᱭᱟ᱾ ᱮ ᱯᱨᱚᱵᱷᱩ, ᱱᱚᱝᱠᱟᱭ ᱢᱮ ᱡᱮᱢᱚᱱ ᱟᱞᱮᱭᱟᱜ ᱢᱚᱱ ᱨᱮᱭᱟᱜ ᱥᱟᱱᱟ ᱟᱢᱟᱜ ᱥᱚᱱᱚᱛ ᱚᱱᱛᱚᱨ ᱨᱮᱭᱟᱜ ᱥᱟᱱᱟ ᱦᱩᱭᱩᱜ ᱢᱟ᱾ ᱟᱢ ᱫᱚ ᱟᱢᱟᱜ ᱥᱚᱱᱚᱛ ᱥᱟᱹᱦᱟᱹᱭ ᱦᱚᱛᱮᱛᱮ ᱟᱞᱮ ᱡᱚᱛᱚ ᱥᱚᱱᱚᱛ ᱞᱮᱢ᱾ ᱱᱚᱝᱠᱟᱭ ᱢᱮ ᱡᱮᱢᱚᱱ ᱞᱟᱹᱴᱩ ᱠᱚ ᱪᱮᱫ, ᱠᱟᱹᱴᱤᱡ ᱠᱚ ᱪᱮᱫ, ᱡᱚᱛᱚ ᱜᱮ ᱫᱤᱱᱟᱹᱢ ᱦᱤᱞᱳᱜ ᱞᱮ ᱠᱩᱥᱤ ᱚᱪᱚ ᱢᱮ᱾ ᱟᱢ ᱫᱚ ᱱᱚᱣᱟ ᱜᱷᱟᱨᱚᱸᱡᱽ ᱨᱮᱱ ᱠᱚ ᱵᱷᱟᱜᱮ ᱟᱨ ᱵᱷᱚᱠᱛᱤ ᱠᱷᱨᱤᱥᱴᱟᱱ ᱦᱩᱭ ᱚᱪᱚ ᱞᱮᱢ᱾ ᱮ ᱡᱤᱥᱩ, ᱟᱢ ᱫᱚ ᱡᱚᱛᱚ ᱢᱟᱱᱣᱟ ᱛᱤᱱᱟᱹᱜ ᱮᱢ ᱫᱩᱞᱟᱹᱲ ᱟᱠᱟᱫ ᱠᱚᱣᱟ᱾ ᱟᱢ ᱫᱚ ᱡᱚᱛᱚ ᱢᱟᱱᱣᱟ ᱞᱟᱹᱜᱤᱫ ᱠᱩᱨᱩᱥ ᱨᱮᱢ ᱜᱚᱡ ᱞᱮᱱᱟ, ᱢᱮᱱᱠᱷᱟᱱ ᱩᱱᱠᱩ ᱫᱚ ᱛᱤᱱᱟᱹᱜ ᱠᱚ ᱵᱮᱢᱟᱱᱚᱛᱮᱫ ᱢᱮᱭᱟ, ᱥᱮ ᱟᱢ ᱫᱚ ᱪᱮᱫ ᱦᱚᱸ ᱵᱟᱠᱚ ᱵᱟᱥᱩᱛᱟᱜ ᱢᱮᱭᱟ᱾ ᱟᱞᱮ ᱦᱚᱸ, ᱮ ᱯᱨᱚᱵᱷᱩ, ᱛᱤᱱᱟᱹᱜ ᱫᱷᱚᱢ ᱟᱢᱟᱜ ᱵᱷᱟᱜᱮᱭᱟᱜ ᱟᱨ ᱜᱚᱲᱚ ᱞᱮ ᱦᱤᱲᱤᱧ ᱟᱠᱟᱫᱟ ᱟᱨ ᱟᱢᱟᱜ ᱥᱮᱣᱟ ᱨᱮ ᱰᱷᱤᱞᱟᱹᱣ ᱠᱟᱛᱮ ᱟᱢ ᱫᱚ ᱵᱟᱞᱮ ᱠᱩᱥᱤ ᱦᱚᱪᱚ ᱟᱠᱟᱫ ᱢᱮᱭᱟ᱾ ᱱᱚᱣᱟ ᱠᱚ ᱥᱟᱱᱟᱢ ᱤᱭᱟᱹᱛᱮ ᱟᱢᱟᱜ ᱥᱚᱱᱚᱛ ᱚᱱᱛᱚᱨ ᱦᱟᱨᱠᱮᱛᱚᱜ ᱠᱟᱱᱟ᱾ ᱱᱤᱛ ᱫᱚ ᱱᱚᱣᱟ ᱚᱲᱟᱜ ᱨᱮᱱ ᱦᱤᱥᱟᱹ ᱦᱩᱭ ᱠᱟᱛᱮ ᱚᱱᱟ ᱨᱮᱱ ᱡᱚᱛᱚ ᱦᱚᱲ ᱠᱚ ᱵᱷᱟᱜᱮ ᱥᱟᱹᱦᱟᱹᱭ ᱛᱮ ᱫᱚᱦᱚ ᱞᱮᱢ᱾ ᱟᱨ ᱠᱟᱹᱭ ᱟᱨ ᱥᱟᱱᱟᱢ ᱞᱮᱠᱟᱱ ᱵᱟᱹᱲᱤᱡ ᱠᱷᱚᱱ ᱵᱟᱧᱪᱟᱣ ᱞᱮᱢ᱾ ᱟᱢᱮᱱ᱾ ᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱤᱦᱤᱧ ᱫᱚᱵᱚ ᱪᱮᱫ ᱠᱮᱫᱟ ᱟᱨᱦᱚᱸ ᱢᱤᱫᱴᱮᱱ ᱱᱟᱣᱟ ᱵᱤᱱᱛᱤ ᱥᱮ ᱠᱚᱭ᱾ ᱱᱤᱭᱟᱹ ᱫᱚ ᱠᱚᱭ ᱡᱚᱝ ᱯᱩᱛᱷᱤ ᱨᱮ ᱚᱞ ᱢᱮᱱᱟᱜᱼᱟ᱾ ᱜᱷᱟᱨᱚᱸᱡᱽ ᱨᱮᱱ ᱠᱚ ᱥᱟᱢᱟᱝᱚᱜ ᱠᱚᱭ᱾ ᱱᱤᱭᱟᱹ ᱪᱮᱱᱮᱞ ᱨᱮ ᱚᱠᱚᱭ ᱠᱚᱯᱮ ᱱᱟᱣᱟ ᱜᱮᱭᱟ, ᱥᱟᱱᱟᱢ ᱠᱚ ᱥᱟᱵᱥᱠᱨᱟᱭᱤᱵ ᱠᱟᱛᱮ ᱫᱚᱦᱚ ᱠᱟᱜ ᱯᱮ ᱟᱨ ᱵᱮᱞ ᱜᱷᱟᱱᱴᱤ ᱦᱚᱸ ᱚᱱ ᱠᱟᱜ ᱯᱮ᱾ ᱡᱚᱠᱷᱚᱱ ᱜᱮ ᱱᱟᱣᱟ ᱵᱤᱱᱛᱤ ᱟᱨᱦᱚᱸᱧ ᱟᱯᱞᱳᱰᱟ, ᱩᱱ ᱡᱚᱠᱷᱟᱡ ᱱᱳᱴᱤᱯᱷᱤᱠᱮᱥᱚᱱ ᱯᱮ ᱧᱟᱢᱟ᱾ ᱛᱚᱵᱮ ᱵᱷᱤᱰᱤᱭᱳ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱵᱟᱰᱟᱭ ᱦᱚᱪᱚᱜ ᱯᱮ᱾ ᱦᱮᱸ ᱢᱟ ᱛᱚᱵᱮ ᱛᱮᱦᱮᱧ ᱫᱚ ᱤᱱᱠᱟ ᱜᱮ, ᱟᱨᱦᱚᱸ ᱵᱚ ᱧᱟᱯᱟᱢᱟ ᱮᱴᱟᱜ ᱵᱷᱤᱰᱤᱭᱳ ᱨᱮ᱾ ᱡᱚᱛᱚ ᱠᱚᱜᱮ ᱡᱤᱥᱩ ᱢᱟᱨᱟᱝ᱾